ᱦᱟᱭ ᱜᱟᱛᱮ ᱠᱚ, ᱤᱧ ᱜᱮ ᱥᱩᱱᱤᱞ, ᱧᱮᱞᱮᱫ ᱛᱟᱦᱮᱱᱟ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱱᱤᱛᱚᱜ ᱤᱧ ᱵᱷᱤᱰᱤᱭᱳ ᱛᱮᱭᱟᱨ ᱵᱟᱝ ᱤᱧ ᱫᱟᱲᱮᱭᱟᱜ ᱠᱟᱱᱟ, ᱱᱤᱛᱚᱜ ᱤᱧᱟᱹᱜ ᱴᱟᱭᱤᱢ ᱵᱟᱹᱪᱩᱜᱼᱟ, ᱤᱧᱟᱹᱜ ᱫᱟᱨᱟᱭ ᱫᱚ ᱵᱟᱝ ᱦᱩᱭᱩᱜᱼᱟ, ᱛᱮᱦᱮᱧ ᱫᱚ ᱵᱟᱝ ᱠᱚᱨᱟᱭᱟᱹᱧ, ᱜᱟᱯᱟᱧ ᱠᱚᱨᱟᱭᱟ᱾ ᱤᱱᱠᱟᱹᱱ ᱢᱚᱱᱳᱵᱷᱟᱵ ᱡᱟᱦᱟᱸᱭ ᱦᱮᱱᱟᱜ ᱛᱟᱯᱮᱭᱟ ᱥᱮ ᱟᱯᱮᱭᱟᱜ ᱢᱚᱱᱮ ᱨᱮ, ᱛᱚ ᱤᱱᱠᱟᱹᱱ ᱢᱚᱱᱳᱵᱷᱟᱵ ᱫᱚ ᱩᱰᱩᱠ ᱟᱯᱮ᱾ ᱪᱮᱫᱟᱜ ᱤᱧ ᱞᱟᱹᱭ ᱟᱯᱮ ᱠᱟᱱᱟ, ᱛᱮᱦᱮᱧᱟᱜ ᱵᱷᱤᱰᱤᱭᱳ ᱨᱮ ᱤᱧ ᱡᱟᱦᱟᱸ ᱱᱚᱞᱮᱡᱽ ᱤᱧ ᱥᱮᱭᱟᱨ ᱟᱯᱮ ᱠᱟᱱᱟ, ᱱᱚᱣᱟ ᱫᱚ ᱟᱹᱰᱤ ᱤᱢᱯᱚᱨᱴᱮᱱᱴ ᱜᱮᱭᱟ ᱟᱯᱮ ᱠᱚ ᱞᱟᱹᱜᱤᱫ᱾ ᱛᱚ ᱧᱮᱞ ᱯᱮ ᱜᱟᱛᱮ ᱠᱚ, ᱡᱷᱚᱛᱚ ᱦᱚᱲ ᱴᱷᱮᱱ ᱜᱮ ᱱᱚᱞᱮᱡᱽ ᱠᱚᱫᱚ ᱢᱮᱱᱟᱜᱼᱟ᱾ ᱡᱟᱦᱟᱸᱭ ᱥᱮᱭᱟᱨ ᱟᱠᱚ, ᱡᱟᱦᱟᱸᱭ ᱦᱚᱲ ᱠᱚ ᱞᱟᱹᱭ ᱟᱠᱚᱣᱟ ᱠᱚ, ᱡᱟᱦᱟᱸᱭ ᱢᱳᱴᱤᱵᱷᱮᱥᱚᱱ ᱮᱢᱟ ᱠᱚᱣᱟ ᱠᱚ ᱵᱷᱟᱜᱮ, ᱟᱨ ᱡᱟᱦᱟᱸᱭ ᱵᱟᱠᱚ ᱢᱳᱴᱤᱵᱷᱮᱥᱚᱱ ᱮᱢᱟ ᱠᱚᱣᱟ ᱠᱚ, ᱱᱤᱡᱮ ᱢᱚᱱᱮ ᱨᱮ ᱫᱚᱦᱚ ᱠᱟᱜᱼᱟ ᱠᱚ, ᱠᱤᱱᱛᱩ ᱟᱠᱚ ᱵᱷᱩᱜᱟᱹᱜ ᱟᱠᱚ ᱯᱚᱨᱚᱵᱚᱨᱛᱤ ᱠᱟᱞ ᱨᱮ᱾ ᱪᱮᱫᱟᱜ ᱤᱧ ᱞᱟᱹᱭᱟ, ᱧᱮᱞ ᱯᱮ, ᱥᱟᱵ ᱢᱮ ᱱᱤᱝᱠᱟᱹᱱ ᱯᱨᱚᱵᱞᱮᱢ ᱨᱮ ᱡᱟᱦᱟᱸᱭ ᱢᱮᱱᱟᱜ ᱯᱮᱭᱟ ᱥᱮ, ᱥᱟᱵ ᱢᱮ ᱱᱤᱛᱚᱜ ᱤᱧ ᱵᱷᱤᱰᱤᱭᱳ ᱛᱮᱭᱟᱨ ᱵᱟᱝ ᱤᱧ ᱫᱟᱲᱮᱭᱟᱜ ᱠᱟᱱᱟ, ᱴᱟᱭᱤᱢ ᱱᱤᱛᱚᱜ ᱵᱟᱝ ᱮᱢ ᱫᱟᱲᱮᱭᱟᱜ ᱠᱟᱱᱟ, ᱱᱤᱛᱚᱜ ᱤᱧᱟᱹᱜ ᱴᱟᱭᱤᱢ ᱵᱟᱹᱪᱩᱜᱼᱟ, ᱤᱧ ᱱᱤᱛᱚᱜ ᱚᱞᱚᱥ ᱵᱩᱡᱷᱟᱹᱜ ᱠᱟᱱᱟ, ᱫᱩᱨᱵᱚᱞ ᱵᱩᱡᱷᱟᱹᱜ ᱠᱟᱱᱟ, ᱱᱤᱛᱚᱜ ᱫᱚ ᱵᱷᱤᱰᱤᱭᱳ ᱵᱟᱝ ᱛᱮᱭᱟᱨᱟ, ᱱᱤᱛᱚᱜ ᱫᱚ ᱟᱹᱲᱤᱥ ᱜᱤᱧ ᱵᱩᱡᱷᱟᱹᱣ ᱮᱫᱟ, ᱱᱤᱛᱚᱜ ᱫᱚ ᱞᱟᱸᱜᱟ ᱟᱠᱟᱱᱟ, ᱱᱤᱛᱚᱜ ᱫᱚᱧ ᱡᱟᱹᱯᱤᱫᱟ᱾ ᱤᱱᱠᱟᱹᱱ ᱢᱚᱱᱳᱵᱷᱟᱵ ᱡᱟᱦᱟᱸᱭᱟᱜ ᱢᱚᱱᱮ ᱨᱮ ᱦᱮᱱᱟᱜᱼᱟ ᱥᱮ ᱡᱟᱦᱟᱸᱭᱟᱜ ᱢᱚᱱᱮ ᱨᱮ ᱢᱮᱱᱟᱜᱼᱟ, ᱛᱟᱦᱚᱞᱮ ᱱᱤᱛᱚᱜ ᱜᱤᱧ ᱞᱟᱹᱭ ᱟᱯᱮ ᱠᱟᱱᱟ, ᱱᱤᱛᱚᱜ ᱜᱮ ᱩᱰᱩᱠ ᱜᱤᱰᱤ ᱠᱟᱜ ᱯᱮ᱾ ᱱᱤᱭᱟᱹ ᱥᱚᱵ ᱢᱚᱱᱳᱵᱷᱟᱵ ᱛᱟᱦᱮᱸ ᱞᱮᱠᱷᱟᱱ ᱥᱮ ᱟᱢ ᱢᱤᱫᱴᱮᱱ ᱵᱷᱤᱰᱤᱭᱳ ᱛᱮᱭᱟᱨ ᱜᱮᱢ ᱵᱟᱝ ᱫᱟᱲᱮᱭᱟᱜᱼᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱟᱢ ᱡᱩᱫᱤᱢ ᱵᱷᱤᱰᱤᱭᱳ ᱛᱮᱭᱟᱨᱟᱢ ᱥᱮ ᱞᱟᱹᱭ ᱫᱟᱢ, ᱛᱟᱦᱚᱞᱮ ᱟᱢ ᱱᱤᱛᱚᱜ ᱜᱮ ᱵᱮᱨᱮᱫᱚᱜ ᱢᱮ, ᱱᱤᱛᱚᱜ ᱜᱮ ᱵᱮᱨᱮᱫᱚᱜ ᱢᱮ, ᱱᱤᱛᱚᱜ ᱜᱮ ᱢᱤᱫ ᱡᱟᱦᱟᱸ ᱴᱚᱯᱤᱠ ᱞᱮᱢ ᱵᱷᱤᱰᱤᱭᱳ ᱛᱮᱭᱟᱨᱟ ᱥᱮ ᱚᱱᱟ ᱴᱚᱯᱤᱠ ᱟᱜᱮ ᱪᱩᱡᱽ ᱢᱮ᱾ ᱟᱢ ᱚᱱᱟ ᱴᱚᱯᱤᱠ ᱪᱩᱡᱽ ᱠᱟᱛᱮ ᱟᱢ ᱱᱚᱣᱟ ᱵᱷᱤᱰᱤᱭᱳ ᱨᱮᱱᱟᱜ ᱟᱢᱟᱜ ᱥᱴᱳᱨᱤᱴᱟ ᱟᱜᱮ ᱥᱟᱡᱟᱭ ᱢᱮ᱾ ᱥᱴᱳᱨᱤᱴᱟ ᱥᱟᱡᱟ ᱠᱟᱛᱮ ᱛᱟᱨᱯᱚᱨᱮ ᱟᱢ ᱚᱱᱟ ᱥᱚᱢᱵᱚᱱᱫᱷᱮ ᱞᱟᱹᱭ ᱢᱮ, ᱥᱮ ᱵᱟᱠᱷᱟᱱ ᱟᱢ ᱱᱚᱝᱠᱟ ᱤᱭᱟᱹ ᱫᱟᱲᱮᱭᱟᱜᱼᱟᱢ, ᱟᱢ ᱡᱟᱦᱟᱸ ᱥᱚᱢᱵᱚᱱᱫᱷᱮᱢ ᱞᱟᱹᱭᱟ ᱚᱱᱟ ᱢᱤᱫᱴᱮᱱ ᱟᱢᱟᱜ ᱠᱷᱟᱛᱟ ᱨᱮᱱᱟᱜ ᱯᱤᱥᱴᱟ ᱨᱮ ᱚᱞ ᱫᱚᱦᱚ ᱠᱟᱜ ᱛᱟᱢ, ᱯᱤᱥᱴᱟ ᱨᱮ ᱚᱞ ᱫᱚᱦᱚ ᱠᱟᱛᱮ ᱟᱫᱚ ᱛᱟᱨᱯᱚᱨᱮ ᱚᱱᱟ ᱚᱱᱩᱡᱟᱭᱤ ᱟᱢ ᱞᱟᱹᱭ ᱢᱮ᱾ ᱟᱢ ᱱᱚᱝᱠᱟ ᱦᱚᱸ ᱠᱚᱨᱟᱣ ᱢᱮ, ᱟᱢ ᱡᱩᱫᱤ ᱞᱟᱹᱭᱟᱢ ᱡᱮ ᱤᱧ ᱱᱤᱛᱚᱜ ᱵᱷᱤᱰᱤᱭᱳ ᱵᱟᱝ ᱛᱮᱭᱟᱨᱟ, ᱜᱟᱯᱟᱧ ᱛᱮᱭᱟᱨᱟ, ᱛᱟᱦᱚᱞᱮ ᱜᱟᱯᱟ ᱜᱟᱯᱟ ᱛᱮᱜᱮ ᱟᱹᱰᱤ ᱜᱟᱱ ᱜᱟᱯᱟ ᱜᱮ ᱪᱟᱞᱟᱜᱼᱟ, ᱟᱢ ᱢᱤᱫᱴᱮᱱ ᱵᱷᱤᱰᱤᱭᱳ ᱛᱮᱭᱟᱨ ᱜᱮ ᱵᱟᱝ ᱫᱟᱲᱮᱭᱟᱜᱼᱟ᱾ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱟᱯᱮ ᱡᱩᱫᱤ ᱱᱤᱛᱚᱜ ᱞᱟᱹᱭ ᱫᱟᱯᱮ ᱥᱮ ᱱᱤᱛᱚᱜ ᱜᱮ ᱵᱷᱤᱰᱤᱭᱳ ᱛᱮᱭᱟᱨᱟ, ᱛᱮᱦᱮᱧ ᱢᱤᱫᱴᱮᱱ ᱵᱷᱤᱰᱤᱭᱳ ᱛᱮᱭᱟᱨ ᱦᱩᱭᱩᱜᱼᱟ᱾ ᱟᱯᱮ ᱡᱩᱫᱤ ᱱᱚᱝᱠᱟ ᱞᱟᱹᱭ ᱟᱯᱮ ᱥᱮ ᱢᱤᱫᱴᱮᱱ ᱛᱮᱭᱟᱨ ᱦᱩᱭᱩᱜᱼᱟ, ᱛᱮᱦᱮᱧ ᱛᱮᱭᱟᱨ ᱛᱮᱜᱮ ᱦᱩᱭᱩᱜᱼᱟ, ᱜᱟᱯᱟ ᱴᱟᱯᱟ ᱵᱟᱫ, ᱱᱤᱛᱚᱜ ᱛᱮᱭᱟᱨ ᱦᱩᱭᱩᱜᱼᱟ, ᱱᱤᱛᱚᱜ ᱜᱮ ᱛᱮᱭᱟᱨ ᱦᱩᱭᱩᱜᱼᱟ᱾ ᱛᱚ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱧᱮᱞ ᱯᱮ, ᱫᱤᱱ ᱫᱤᱱ ᱫᱚ ᱮᱵᱷᱨᱤᱰᱮ ᱜᱮ ᱯᱟᱨᱚᱢ ᱪᱟᱞᱟᱜᱼᱟ, ᱟᱢ ᱵᱷᱤᱰᱤᱭᱳ ᱛᱮᱭᱟᱨ ᱜᱮ ᱵᱟᱢ ᱫᱟᱲᱮᱭᱟᱜᱼᱟ᱾ ᱟᱢ ᱡᱩᱫᱤ ᱢᱚᱱᱮ ᱨᱮ ᱡᱳᱥ ᱛᱟᱦᱮᱱ ᱛᱟᱢᱟ ᱥᱮ ᱵᱷᱤᱰᱤᱭᱳ ᱛᱮᱭᱟᱨ ᱛᱮ ᱪᱮᱫ, ᱢᱤᱫᱴᱮᱱ ᱵᱷᱤᱰᱤᱭᱳ ᱱᱤᱛᱚᱜ ᱜᱮᱢ ᱡᱩᱫᱤ ᱞᱟᱹᱭᱟᱢ ᱱᱤᱛᱚᱜ ᱜᱮ ᱢᱤᱫᱴᱮᱱ ᱵᱷᱤᱰᱤᱭᱳ ᱛᱮᱭᱟᱨᱟ, ᱱᱤᱛᱚᱜ ᱜᱮ ᱢᱤᱫᱴᱮᱱ ᱜᱮ ᱚᱞᱨᱮᱰᱤ ᱵᱷᱤᱰᱤᱭᱳ ᱦᱩᱭᱩᱜ ᱛᱟᱢᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱧᱮᱞ ᱯᱮ ᱜᱟᱛᱮ ᱠᱚ, ᱟᱯᱮ ᱡᱩᱫᱤ ᱵᱷᱤᱰᱤᱭᱳ ᱛᱮᱭᱟᱨᱟ ᱯᱮ ᱥᱮ ᱡᱟᱦᱟᱸᱭ ᱟᱯᱮ ᱢᱳᱴᱤᱵᱷᱮᱥᱚᱱ ᱵᱟᱝ ᱯᱮ ᱟᱲᱟᱜᱟ, ᱵᱷᱤᱰᱤᱭᱳ ᱱᱤᱛᱚᱜ ᱛᱮᱭᱟᱨ ᱠᱷᱟᱱ ᱯᱮ ᱱᱤᱛᱚᱜ ᱜᱮ ᱛᱮᱭᱟᱨ ᱯᱮ, ᱜᱟᱯᱟ ᱴᱟᱯᱟ ᱵᱟᱫ᱾ ᱟᱨ ᱟᱯᱮ ᱦᱚᱭᱛᱳ ᱢᱚᱱᱮ ᱨᱮ ᱠᱚᱥᱪᱮᱱ ᱦᱮᱱᱟᱜᱼᱟ, ᱦᱳᱭ, ᱤᱧᱟᱹᱜ ᱫᱟᱨᱟᱭ ᱫᱚ ᱵᱟᱝ ᱦᱩᱭᱩᱜᱼᱟ᱾ ᱧᱮᱞ ᱢᱮ, ᱢᱳᱴᱤᱵᱷᱮᱥᱚᱱ ᱵᱟᱝ ᱯᱮ ᱟᱲᱟᱜᱟ, ᱟᱯᱮ ᱟᱥᱟ ᱠᱚ ᱠᱩᱠᱢᱩ ᱠᱚ ᱟᱯᱮᱭᱟᱜ ᱢᱚᱱᱮ ᱨᱮ ᱡᱮᱱᱚ ᱛᱟᱦᱮᱱ ᱛᱟᱯᱮ ᱢᱟ᱾ ᱟᱯᱮᱭᱟᱜ ᱪᱮᱫᱟᱜ ᱢᱳᱴᱤᱵᱷᱮᱥᱚᱱ ᱟᱫᱟᱯᱮ? ᱤᱧᱟᱹᱜ ᱵᱷᱤᱰᱤᱭᱳ ᱱᱤᱛᱚᱜ ᱤᱧᱟᱹᱜ ᱫᱟᱨᱟᱭ ᱫᱚ ᱵᱟᱝ ᱦᱩᱭᱩᱜᱼᱟ, ᱚᱱᱠᱟ ᱪᱮᱫᱟᱜ ᱟᱯᱮ ᱢᱚᱱᱮ ᱨᱮ ᱛᱟᱦᱮᱱᱟ? ᱤᱧ ᱚᱱᱟ ᱠᱷᱟᱹᱛᱤᱨ ᱛᱮ ᱟᱯᱮ ᱞᱟᱹᱭ ᱟᱯᱮ ᱠᱟᱱᱟ, ᱡᱷᱚᱛᱚ ᱦᱚᱲᱟᱜ ᱫᱟᱨᱟᱭ ᱜᱮ ᱡᱷᱚᱛᱚ ᱠᱟᱹᱢᱤ ᱜᱮ ᱜᱟᱱᱚᱜᱼᱟ᱾ ᱚᱠᱚᱭᱟᱜ ᱫᱚ, ᱧᱮᱞ ᱢᱮ, ᱤᱧ ᱦᱚᱸ ᱦᱚᱲ ᱠᱟᱹᱱᱟᱹᱧ, ᱩᱱᱤ ᱦᱚᱸ ᱢᱟᱹᱱᱢᱤ ᱠᱟᱱᱟᱭ, ᱟᱢ ᱦᱚᱸ ᱢᱟᱹᱱᱢᱤ ᱠᱟᱱᱟᱢ, ᱤᱧ ᱦᱚᱸ ᱢᱟᱹᱱᱢᱤ ᱠᱟᱹᱱᱟᱹᱧ, ᱡᱷᱚᱛᱚ ᱦᱚᱲ ᱜᱮ ᱢᱟᱹᱱᱢᱤ ᱠᱟᱱᱟ ᱵᱚ᱾ ᱦᱟᱹᱱᱤ ᱦᱚᱸ ᱤᱭᱩᱴᱩᱵᱽ ᱨᱮ ᱡᱟᱦᱟᱸᱭ ᱠᱟᱹᱢᱤ ᱠᱟᱱᱟ, ᱩᱱᱤ ᱦᱚᱸ ᱢᱟᱹᱱᱢᱤ ᱠᱟᱱᱟᱭ, ᱩᱱᱤ ᱪᱤᱠᱟᱹᱛᱮ ᱛᱟᱦᱚᱞᱮ ᱢᱳᱴᱤᱵᱷᱮᱥᱚᱱ ᱮᱢ ᱠᱟᱛᱮ ᱵᱷᱤᱰᱤᱭᱳ ᱵᱮᱱᱟᱣ ᱮᱫᱟᱭ? ᱟᱢ ᱵᱟᱢ ᱫᱟᱲᱮᱭᱟᱜᱼᱟᱢ, ᱤᱧ ᱵᱟᱝ ᱫᱟᱲᱮᱭᱟᱜᱼᱟᱹᱧ, ᱪᱮᱫᱟᱜ ᱵᱟᱵᱚ ᱫᱟᱲᱮᱭᱟᱜᱼᱟ ᱵᱚ? ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱡ ᱫᱟᱲᱮᱭᱟᱜ ᱠᱟᱱᱟ ᱡᱚᱠᱷᱚᱱ ᱤᱧ ᱦᱚᱸᱧ ᱫᱟᱲᱮᱭᱟᱜᱼᱟ᱾ ᱚᱱᱟ ᱧᱮᱞ ᱠᱟᱛᱮ ᱢᱳᱴᱤᱵᱷᱮᱥᱚᱱ ᱫᱚ ᱟᱫ ᱞᱮᱠᱷᱟᱱ ᱵᱟᱝ ᱜᱟᱱᱚᱜᱼᱟ᱾ ᱟᱡ ᱫᱟᱲᱮᱭᱟᱜ ᱠᱟᱱᱟ, ᱤᱧ ᱦᱚᱸᱧ ᱫᱟᱲᱮᱭᱟᱜᱼᱟ, ᱛᱚ ᱤᱧ ᱵᱷᱤᱰᱤᱭᱳ ᱠᱚᱨᱮᱧ᱾ ᱟᱡ ᱦᱚᱭᱛᱳ ᱯᱨᱚᱯᱷᱮᱥᱚᱱᱟᱞ, ᱢᱟᱱᱮ ᱯᱩᱨᱟᱹ ᱡᱷᱚᱛᱚ ᱠᱤᱪᱷᱩ ᱜᱮ ᱯᱟᱨᱯᱷᱮᱠᱴ ᱵᱷᱟᱵ ᱛᱮᱜᱮ ᱵᱷᱤᱰᱤᱭᱳ ᱛᱮᱭᱟᱨᱟ᱾ ᱟᱢ ᱦᱚᱭᱛᱳ ᱩᱱᱤ ᱞᱮᱠᱟ ᱵᱟᱢ ᱫᱟᱲᱮᱭᱟᱜ ᱠᱟᱱᱟᱢ, ᱛᱚᱵᱮ ᱟᱢ ᱠᱟᱹᱢᱤ ᱠᱟᱹᱢᱤ ᱛᱮᱜᱮᱢ ᱠᱚᱨᱟᱭᱟ᱾ ᱚᱱᱟ ᱞᱤᱭᱮ ᱴᱮᱱᱥᱮᱱ ᱨᱮᱱᱟᱜ ᱪᱮᱫ ᱦᱚᱸ ᱵᱟᱹᱪᱩᱜᱼᱟ᱾ ᱛᱚᱵᱮ ᱤᱧ ᱟᱯᱮᱧ ᱥᱟᱡᱮᱥᱴ ᱯᱮᱭᱟ, ᱱᱤᱛᱚᱜ ᱵᱟᱝ ᱦᱩᱭᱩᱜ ᱠᱟᱱᱟ, ᱜᱟᱯᱟ ᱵᱟᱝ ᱦᱩᱭᱩᱜ ᱠᱟᱱᱟ, ᱱᱚᱝᱠᱟ ᱡᱟᱦᱟᱸᱭᱟᱜ ᱢᱚᱱᱮ ᱨᱮ ᱦᱮᱱᱟᱜ ᱥᱮ, ᱱᱚᱣᱟ ᱫᱚ ᱱᱤᱛᱚᱜ ᱢᱚᱱ ᱠᱷᱚᱱᱟᱜ ᱜᱮ ᱟᱯᱮ ᱩᱰᱩᱠ ᱜᱤᱰᱤ ᱠᱟᱜ ᱯᱮ᱾ ᱪᱮᱫᱟᱜ ᱥᱮ ᱱᱚᱣᱟ ᱠᱚ ᱢᱚᱱᱮ ᱨᱮ ᱛᱟᱦᱮᱸ ᱞᱮᱠᱷᱟᱱ ᱥᱮ ᱟᱯᱮ ᱵᱷᱤᱰᱤᱭᱳ ᱛᱮᱭᱟᱨ ᱨᱮᱱᱟᱜ ᱴᱟᱭᱤᱢ ᱪᱮ ᱴᱟᱭᱤᱢ ᱧᱟᱢ ᱛᱩᱞᱩᱡ ᱦᱚᱸ ᱥᱮ ᱟᱯᱮ ᱢᱚᱱ ᱥᱮ ᱮᱠᱵᱟᱨᱮ ᱦᱟᱨᱴ ᱥᱮ ᱫᱩᱨᱵᱚᱞ ᱩᱛᱟᱹᱨᱚᱜ ᱛᱟᱯᱮ, ᱩᱭᱤᱠ ᱩᱛᱟᱹᱨᱚᱜ ᱛᱟᱯᱮ, ᱫᱩᱨᱵᱚᱞ ᱩᱛᱟᱹᱨᱚᱜ ᱛᱟᱯᱮ᱾ ᱩᱭᱤᱠ ᱞᱮᱠᱷᱟᱱ ᱪᱤᱠᱟᱹᱜᱼᱟ? ᱱᱤᱛᱚᱜ ᱥᱟᱵ ᱢᱮ, ᱱᱤᱛᱚᱜ ᱵᱷᱤᱰᱤᱭᱳ ᱛᱮᱭᱟᱨ ᱨᱮᱱᱟᱜ ᱢᱚᱱ ᱜᱮ ᱵᱟᱝ ᱫᱩᱲᱩᱵᱼᱟ, ᱱᱤᱛᱚᱜ ᱵᱷᱤᱰᱤᱭᱳ ᱛᱮᱭᱟᱨ ᱜᱮ ᱵᱟᱝ ᱥᱟᱱᱟ ᱢᱮᱭᱟ᱾ ᱟᱨ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱤᱱᱟᱹ ᱥᱚᱵ ᱠᱟᱛᱷᱟ ᱫᱚ ᱟᱯᱮ ᱢᱚᱱ ᱠᱷᱚᱱᱟᱜ ᱩᱰᱩᱠ ᱜᱤᱰᱤ ᱠᱟᱜ ᱯᱮ, ᱛᱚᱵᱮ ᱟᱯᱮ ᱤᱭᱩᱴᱩᱵᱽ ᱨᱮ ᱵᱷᱤᱰᱤᱭᱳ ᱛᱮᱭᱟᱨ ᱫᱟᱲᱮᱭᱟᱜᱼᱟ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱛᱮᱦᱮᱧᱟᱜ ᱠᱟᱛᱷᱟ ᱚᱠᱟ ᱞᱟᱹᱭ ᱨᱮᱱᱟᱜ ᱛᱟᱦᱮᱸ ᱠᱟᱱ ᱛᱟᱦᱮᱸ᱾ ᱜᱟᱛᱮ ᱠᱚ, ᱧᱮᱞ ᱯᱮ, ᱤᱱᱟᱹ ᱠᱟᱛᱷᱟ ᱜᱮ ᱞᱟᱹᱭ ᱨᱮᱱᱟᱜ ᱛᱟᱦᱮᱸ ᱠᱟᱱ ᱛᱟᱦᱮᱸ᱾ ᱟᱯᱮᱭᱟᱜ ᱢᱚᱱᱮ ᱨᱮ ᱡᱩᱫᱤ ᱤᱱᱟᱹ ᱦᱮᱱᱟᱜᱼᱟ ᱥᱮ ᱱᱤᱛᱚᱜ ᱵᱷᱤᱰᱤᱭᱳ ᱛᱮᱭᱟᱨ ᱵᱟᱝ ᱦᱩᱭᱩᱜ ᱠᱟᱱ ᱛᱤᱧᱟᱹ, ᱱᱤᱛᱚᱜ ᱤᱧᱟᱹᱜ ᱵᱷᱤᱰᱤᱭᱳ ᱛᱮᱭᱟᱨ ᱵᱟᱝ ᱛᱮᱭᱟᱨ ᱫᱟᱲᱮᱭᱟᱜᱼᱟ, ᱜᱟᱯᱟᱧ ᱛᱮᱭᱟᱨᱟ, ᱱᱤᱛᱚᱜ ᱫᱚ ᱠᱟᱹᱢᱤ ᱞᱟᱸᱜᱟ ᱦᱮᱡ ᱟᱠᱟᱱᱟ, ᱱᱚᱝᱠᱟᱱᱟᱜ ᱢᱚᱱᱮ ᱡᱟᱦᱟᱸᱭᱟᱜ ᱢᱮᱱᱟᱜᱼᱟ ᱥᱮ ᱱᱤᱛᱚᱜ ᱜᱮ ᱩᱰᱩᱠ ᱜᱤᱰᱤ ᱠᱟᱜ ᱯᱮ᱾ ᱟᱯᱮ ᱱᱤᱭᱟᱹ ᱠᱚ ᱩᱰᱩᱠ ᱜᱤᱰᱤ ᱠᱟᱛᱮᱫ ᱟᱯᱮ ᱚᱞᱨᱮᱰᱤ ᱡᱟᱦᱟᱸ ᱨᱮ ᱠᱟᱹᱢᱤ ᱠᱟᱱᱟ ᱯᱮ, ᱟᱯᱮ ᱱᱚᱣᱟ ᱴᱚᱯᱤᱠ ᱚᱞᱨᱮᱰᱤ ᱪᱩᱡᱽ ᱠᱟᱛᱮ ᱟᱯᱮ ᱢᱤᱫᱴᱮᱱ ᱵᱷᱤᱰᱤᱭᱳ ᱛᱮᱭᱟᱨ ᱞᱟᱹᱜᱤᱫ ᱫᱩᱲᱩᱵ ᱩᱛᱟᱹᱨᱚᱜ ᱯᱮ᱾ ᱠᱷᱟᱛᱟ ᱨᱮ ᱚᱞ ᱠᱟᱛᱮ ᱨᱮᱦᱚᱸ ᱵᱷᱤᱰᱤᱭᱳ ᱠᱚᱨᱟᱣ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱴᱚᱯᱤᱠ ᱴᱟ ᱟᱢ ᱡᱩᱫᱤ ᱵᱷᱟᱹᱜᱤ ᱵᱷᱟᱵᱛᱮ ᱥᱟᱡᱟᱣ ᱫᱟᱲᱮᱭᱟᱜᱼᱟᱢ, ᱛᱟᱦᱚᱞᱮ ᱟᱨᱚ ᱱᱟᱯᱟᱭᱚᱜ ᱠᱟᱱᱟ᱾ ᱛᱚ ᱵᱩᱡᱽ ᱫᱟᱲᱮᱭᱟᱜ ᱠᱟᱱᱟᱢ ᱛᱮᱦᱮᱧᱟᱜ ᱵᱷᱤᱰᱤᱭᱳ ᱚᱠᱟ ᱨᱮᱱᱟᱜ ᱛᱟᱦᱮᱸ ᱠᱟᱱᱟ᱾ ᱜᱟᱛᱮ ᱠᱚ, ᱱᱤᱛᱚᱜ ᱫᱷᱟᱹᱵᱤᱡ ᱡᱩᱫᱤ ᱡᱟᱦᱟᱸᱭ ᱱᱤᱭᱟᱹ ᱵᱷᱤᱰᱤᱭᱳ ᱧᱮᱞ ᱟᱠᱟᱫ ᱛᱟᱦᱮᱱᱟ ᱯᱮ ᱥᱮ, ᱟᱥᱟᱭ ᱫᱚ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱛᱚ ᱪᱮᱱᱮᱞ ᱨᱮ ᱡᱩᱫᱤ ᱱᱟᱣᱟ ᱜᱮᱭᱟ ᱯᱮ, ᱱᱤᱛᱚᱜ ᱦᱚᱸ ᱱᱟᱣᱟ ᱯᱮᱲᱟ ᱦᱮᱱᱟᱜ ᱯᱮ ᱠᱷᱟᱱ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾